ᱤᱭᱩᱴᱤᱭᱩᱵᱽ ᱠᱷᱚᱱᱟᱜ ᱟᱨᱱᱤᱝ ᱪᱮᱠᱟ ᱦᱤᱡᱩᱜ ᱜᱮ ᱛᱟᱵᱤᱱᱟ? ᱢᱟᱱᱮ ᱦᱟᱭᱮᱥᱴ ᱛᱤᱱᱟᱹᱜ ᱦᱮᱡ ᱟᱠᱟᱱ ᱛᱟᱵᱤᱱᱟ? ᱦᱟᱭᱮᱥᱴ ᱢᱟᱱᱛᱷᱞᱤ ᱨᱮ ᱟᱹᱞᱤᱧᱟᱜ ᱦᱮᱡ ᱟᱠᱟᱱᱟ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱭᱟ ᱡᱟᱦᱟᱸ ᱫᱚ ᱟᱭᱢᱟ ᱦᱚᱲ ᱜᱮᱵᱚᱱ ᱟᱸᱡᱚᱢ ᱟᱠᱟᱫᱟ, ᱥᱟᱱᱟᱢ ᱜᱮᱵᱚᱱ ᱟᱸᱡᱚᱢ ᱟᱠᱟᱫᱟ ᱴᱩᱰᱩ ᱨᱤᱭᱮᱠᱥᱚᱱ, ᱡᱟᱦᱟᱸ ᱫᱚ ᱥᱟᱱᱛᱟᱞᱤ ᱤᱱᱰᱟᱥᱴᱨᱤ ᱨᱮᱱᱟᱜ ᱢᱟᱱᱮ ᱟᱭᱢᱟ ᱢᱟᱨᱟᱝ ᱞᱟᱹᱴᱩ ᱪᱮᱱᱮᱞ ᱠᱟᱱᱟ, ᱚᱱᱟ ᱨᱤᱱᱤᱡ ᱳᱱᱟᱨ ᱥᱚᱱᱛᱳᱥ ᱴᱩᱰᱩ ᱜᱚᱢᱠᱮ ᱛᱟᱹᱠᱤᱱ ᱱᱤᱛ ᱟᱵᱚ ᱥᱟᱶᱛᱮ ᱢᱮᱱᱟᱜ ᱠᱤᱱᱟ᱾ ᱛᱚ ᱜᱚᱢᱠᱮ, ᱯᱩᱭᱞᱩ ᱨᱮ ᱱᱚᱣᱟ ᱪᱮᱱᱮᱞ ᱨᱮ ᱥᱟᱹᱜᱩᱱ ᱫᱟᱨᱟᱢ, ᱢᱮᱱᱠᱷᱟᱱ ᱩᱯᱨᱩᱢ ᱮᱢ ᱨᱮᱱᱟᱜ ᱢᱟ ᱞᱟᱹᱠᱛᱤ ᱵᱟᱹᱪᱩᱜ ᱟᱱᱟ, ᱮᱱᱠᱷᱟᱱ ᱛᱚᱵᱩ ᱨᱮᱦᱚᱸ ᱡᱩᱫᱤ ᱦᱩᱰᱤᱧ ᱥᱟᱺᱦᱤᱡ ᱩᱯᱨᱩᱢ ᱵᱤᱱ ᱮᱢᱟ, ᱟᱹᱰᱤ ᱱᱟᱯᱟᱭ ᱵᱩᱡᱷᱟᱹᱜᱼᱟ᱾ ᱴᱷᱤᱠ, ᱡᱚᱦᱟᱨ ᱜᱮ᱾ ᱟᱹᱞᱤᱧᱟᱜ ᱧᱩᱛᱩᱢ ᱫᱚ ᱥᱚᱱᱛᱳᱥ ᱴᱩᱰᱩ, ᱟᱨ ᱟᱹᱞᱤᱧ ᱫᱚ ᱵᱚᱞᱮ ᱯᱨᱚᱯᱷᱮᱥᱚᱱᱟᱞ ᱞᱮᱠᱟ ᱛᱮᱫᱚ ᱡᱷᱟᱲᱠᱷᱚᱸᱰ ᱜᱚᱵᱷᱚᱨᱱᱢᱮᱱᱴ ᱥᱳᱨᱩᱢ ᱨᱮ ᱯᱨᱚᱰᱟᱠᱥᱚᱱ ᱤᱧᱡᱤᱱᱤᱭᱟᱨ ᱞᱮᱠᱟ ᱛᱮᱞᱤᱧ ᱡᱚᱵ ᱮᱫᱟ, ᱟᱨ ᱥᱟᱶᱛᱮ ᱱᱚᱣᱟ ᱤᱭᱩᱴᱤᱭᱩᱵᱽ ᱪᱮᱱᱮᱞ ᱦᱚᱸ ᱪᱟᱞᱟᱣ ᱦᱩᱭᱩᱜ ᱠᱟᱱᱟ, ᱡᱟᱦᱟᱸ ᱴᱩᱰᱩᱡᱽ ᱠᱨᱤᱭᱮᱥᱚᱱ ᱠᱟᱱ᱾ ᱮᱱᱠᱷᱟᱱ ᱱᱚᱜᱼᱚᱭ ᱡᱟᱦᱟᱸ ᱢᱤᱫᱴᱟᱝ ᱟᱵᱚ ᱡᱩᱫᱤ ᱡᱮᱠᱳᱱᱳ ᱠᱟᱹᱢᱤ ᱨᱮᱵᱚᱱ ᱦᱤᱡᱩᱜᱼᱟ, ᱡᱮᱢᱚᱱ ᱱᱤᱛᱚᱜ ᱡᱩᱫᱤ ᱧᱮᱞ ᱜᱟᱱᱚᱜᱼᱟ, ᱥᱟᱱᱛᱟᱲᱤ ᱤᱱᱰᱟᱥᱴᱨᱤ ᱵᱤᱱ ᱦᱮᱡ ᱟᱠᱟᱱᱟ, ᱡᱟᱦᱟᱸ ᱫᱚ ᱟᱭᱢᱟ ᱜᱟᱱ ᱮᱞᱵᱟᱢ, ᱚᱱᱟ ᱥᱟᱶᱛᱮ ᱠᱚᱢᱮᱰᱤ ᱮᱞᱵᱟᱢ ᱦᱚᱸᱵᱤᱱ ᱛᱮᱭᱟᱨ ᱟᱠᱟᱫᱟ᱾ ᱮᱱᱠᱷᱟᱱ ᱱᱚᱣᱟ ᱨᱮᱱᱟᱜ ᱡᱟᱦᱟᱸ ᱟᱹᱵᱤᱱᱟᱜ ᱢᱟᱱᱮ ᱡᱟᱨᱱᱤ, ᱚᱱᱟ ᱠᱟᱹᱴᱤᱡ ᱡᱩᱫᱤ ᱦᱩᱰᱤᱧ ᱫᱷᱟᱨᱟ ᱵᱤᱱ ᱢᱮᱱᱟ, ᱟᱹᱰᱤ ᱵᱮᱥᱚᱜᱼᱟ᱾ ᱮᱦᱚᱵ ᱫᱚ ᱱᱚᱝᱠᱟᱱ ᱡᱟᱦᱟᱱ ᱯᱞᱟᱱᱤᱝ ᱫᱚ ᱵᱟᱝ ᱛᱟᱦᱮᱸ ᱠᱟᱱᱟ ᱡᱮ ᱯᱨᱚᱯᱷᱮᱥᱚᱱᱟᱞ ᱞᱮᱵᱮᱞ ᱨᱮ ᱠᱟᱹᱢᱤ ᱦᱩᱭᱩᱜᱼᱟ᱾ ᱢᱟᱱᱮ ᱮᱦᱚᱵ ᱫᱚ ᱢᱟᱲᱟᱝ ᱮᱭᱥᱮ ᱜᱮ ᱦᱚᱵᱤ ᱞᱮᱠᱟ ᱛᱟᱦᱮᱸ ᱠᱟᱱᱟ ᱡᱮ ᱧᱮᱞ ᱵᱟᱲᱟᱭ ᱦᱩᱭᱩᱜᱼᱟ᱾ ᱛᱚ ᱚᱱᱠᱟᱛᱮ ᱮᱦᱚᱵ ᱮᱱᱟ, ᱢᱮᱱᱠᱷᱟᱱ ᱮᱦᱚᱵ ᱡᱚᱠᱷᱚᱱ ᱯᱟᱹᱦᱤᱞ ᱵᱷᱤᱰᱤᱭᱳ ᱦᱮᱡ ᱞᱮᱱᱟ ᱢᱚᱱᱮ ᱛᱤᱧ ᱨᱮ ᱜᱟᱛᱮ, ᱛᱚ ᱯᱟᱵᱽᱞᱤᱠ ᱟᱜ ᱨᱮᱥᱯᱚᱱᱥ ᱟᱹᱰᱤ ᱵᱷᱟᱜᱮ ᱧᱟᱢ ᱮᱱᱟ᱾ ᱛᱚ ᱚᱱᱟ ᱠᱷᱚᱡ ᱜᱮ ᱠᱚᱱᱴᱤᱱᱤᱭᱩ ᱮᱦᱚᱵ ᱮᱱᱟ ᱟᱨ ᱠᱟᱹᱢᱤ ᱪᱟᱹᱞᱩᱜ ᱛᱮᱜᱮ ᱢᱮᱱᱟᱜᱼᱟ᱾ ᱦᱮᱸ, ᱦᱮᱸ, ᱦᱮᱸ᱾ ᱚᱱᱟ ᱥᱟᱶᱛᱮ ᱡᱟᱦᱟᱸ ᱫᱚ ᱱᱚᱣᱟ ᱯᱷᱤᱞᱰ ᱠᱚᱨᱮ ᱵᱚᱱ ᱦᱤᱡᱩᱜᱼᱟ, ᱟᱭᱢᱟ ᱜᱟᱱ ᱟᱱᱟᱴ ᱠᱚ ᱛᱟᱦᱮᱱ ᱜᱮᱭᱟ᱾ ᱚᱱᱠᱟ ᱟᱹᱵᱤᱱ ᱥᱟᱞᱟᱜ ᱪᱮᱫ ᱞᱮᱠᱟᱱ ᱟᱱᱟᱴ ᱠᱚ ᱛᱟᱦᱮᱸ ᱠᱟᱱᱟ? ᱪᱮᱫ ᱞᱮᱠᱟ ᱯᱷᱮᱢᱮᱞᱤ ᱵᱮᱠᱜᱨᱟᱣᱩᱱᱰ ᱠᱷᱚᱱᱟᱜ ᱥᱟᱯᱳᱨᱴ ᱠᱚ ᱛᱤᱱᱟᱹᱜ ᱩᱰᱟᱹᱝ ᱵᱤᱱ ᱧᱟᱢᱮᱫ ᱛᱟᱦᱮᱸᱫ, ᱪᱮᱫ ᱞᱮᱠᱟ ᱵᱮᱯᱟᱨ ᱠᱚ ᱛᱟᱦᱮᱸ ᱠᱟᱱᱟ? ᱞᱟᱦᱟ ᱫᱚ ᱥᱟᱯᱳᱨᱴ ᱫᱚ ᱚᱱᱠᱟ ᱜᱟᱛᱮ ᱠᱚᱜᱮ ᱥᱮ ᱟᱞᱮ ᱨᱮᱱ ᱫᱤᱫᱤ ᱢᱮᱱᱟᱭᱟ, ᱫᱤᱫᱤ ᱛᱮᱧᱟᱝ ᱛᱟᱹᱠᱤᱱᱟᱜ ᱥᱟᱯᱳᱨᱴ ᱛᱟᱦᱮᱸ ᱞᱮᱱᱟ᱾ ᱟᱨ ᱡᱟᱦᱟᱸᱭ ᱥᱤᱝᱜᱟᱨ ᱛᱟᱦᱮᱸ ᱠᱟᱱ ᱫᱤᱱᱮᱥ ᱴᱩᱰᱩ, ᱩᱱᱠᱩ ᱠᱚᱣᱟᱜ ᱥᱟᱯᱳᱨᱴ ᱮᱦᱚᱵ ᱨᱮ ᱧᱟᱢ ᱞᱮᱱᱟ ᱟᱨ ᱚᱱᱟ ᱠᱷᱚᱡ ᱜᱮ ᱮᱦᱚᱵ ᱦᱩᱭ ᱞᱮᱱᱟ᱾ ᱚᱱᱟ ᱥᱟᱶᱛᱮ ᱢᱟᱱᱮ ᱱᱤᱛ ᱟᱨ ᱞᱟᱦᱟ ᱨᱮᱱᱟᱜ ᱢᱟᱱᱮ ᱰᱤᱯᱷᱟᱨᱮᱱᱴ ᱠᱚ ᱪᱮᱫ ᱞᱮᱠᱟ ᱵᱤᱱ ᱧᱮᱞ ᱮᱫᱟ, ᱡᱟᱦᱟᱸ ᱱᱚᱣᱟ ᱯᱷᱤᱞᱢ ᱞᱟᱭᱤᱱ ᱨᱮ ᱥᱮ ᱥᱟᱱᱛᱟᱞᱤ ᱡᱟᱦᱟᱸ ᱮᱞᱵᱟᱢ ᱤᱱᱰᱟᱥᱴᱨᱤ ᱨᱮ? ᱰᱤᱯᱷᱟᱨᱮᱱᱥ ᱫᱚ ᱟᱭᱢᱟ ᱜᱮ, ᱡᱮ ᱞᱟᱦᱟ ᱫᱚ ᱡᱟᱦᱟᱱ ᱟᱭᱰᱤᱭᱟ ᱦᱚᱸ ᱵᱟᱝ ᱛᱟᱦᱮᱸ ᱠᱟᱱᱟ, ᱥᱮ ᱱᱚᱣᱟ ᱯᱷᱤᱞᱰ ᱨᱮᱭᱟᱜ ᱡᱟᱦᱟᱱᱟᱜ ᱴᱨᱮᱱᱤᱝ ᱦᱚᱸ ᱵᱟᱝ, ᱥᱮ ᱡᱟᱦᱟᱱᱟᱜ ᱪᱮᱫ ᱦᱚᱸ ᱵᱟᱝ ᱛᱟᱦᱮᱸ ᱠᱟᱱᱟ᱾ ᱟᱫᱚ ᱵᱟᱹᱭ ᱵᱟᱹᱭ ᱛᱮ ᱠᱟᱹᱢᱤ ᱠᱟᱹᱢᱤ ᱛᱮᱜᱮ ᱱᱤᱛᱚᱜ ᱫᱚ ᱟᱭᱢᱟ ᱰᱷᱮᱨ ᱮᱠᱥᱯᱤᱨᱤᱭᱮᱱᱥ ᱦᱩᱭᱱᱟ, ᱟᱭᱰᱤᱭᱟ ᱦᱮᱡ ᱮᱱᱟ ᱪᱮᱫ ᱞᱮᱠᱟᱛᱮ ᱦᱩᱭᱩᱜᱼᱟ, ᱪᱮᱫ ᱞᱮᱠᱟᱛᱮ ᱵᱷᱟᱹᱜᱤ ᱦᱩᱭ ᱫᱟᱲᱮᱭᱟᱜᱼᱟ᱾ ᱢᱮᱱᱠᱷᱟᱱ ᱮᱛᱚᱦᱚᱵ ᱨᱮᱫᱚ ᱚᱱᱠᱟᱱ ᱡᱟᱦᱟᱱ ᱟᱭᱰᱤᱭᱟ ᱵᱟᱝ ᱛᱟᱦᱮᱸ ᱠᱟᱱᱛᱮ ᱟᱹᱰᱤ ᱜᱟᱱ ᱮᱴᱠᱮᱴᱚᱬᱮ ᱦᱮᱡ ᱮᱱᱟ᱾ ᱦᱮᱸ, ᱦᱮᱸ, ᱦᱮᱸ᱾ ᱟᱹᱰᱤ ᱫᱚᱢᱮ ᱛᱮᱫ ᱜᱮ ᱟᱱᱟᱴ ᱠᱚ ᱦᱩᱭ ᱞᱮᱱ ᱛᱟᱦᱮᱸᱱᱟ᱾ ᱮᱱᱠᱷᱟᱱ ᱢᱟᱱᱮ ᱛᱟᱭᱚᱢ ᱫᱟᱨᱟᱢ ᱪᱮᱫ ᱞᱮᱠᱟ ᱵᱤᱱ ᱩᱭᱦᱟᱹᱨ ᱟᱠᱟᱫᱟ? ᱛᱟᱭᱚᱢ ᱫᱟᱨᱟᱢ ᱫᱚ ᱱᱤᱛᱚᱜ ᱮᱱᱛᱮ ᱱᱤᱛ ᱯᱮ ᱪᱮᱫ ᱞᱮᱠᱟ ᱠᱟᱹᱢᱤ ᱪᱟᱞᱟᱜ ᱠᱟᱱ ᱜᱮ, ᱢᱮᱱᱠᱷᱟᱱ ᱠᱤᱪᱷᱩ ᱰᱮᱵᱷᱞᱚᱯ ᱞᱤᱧ ᱢᱮᱱ ᱠᱟᱫᱟ ᱟᱨ ᱯᱞᱟᱱᱤᱝ ᱢᱮᱱᱟᱜᱼᱟ ᱵᱚᱞᱮ ᱯᱷᱤᱞᱢ ᱥᱮᱫ ᱞᱤᱧ ᱠᱟᱹᱢᱤ ᱞᱟᱹᱜᱤᱫ᱾ ᱢᱟᱱᱮ ᱥᱚᱨᱴ ᱯᱷᱤᱞᱢ ᱥᱮ ᱞᱚᱝ ᱯᱷᱤᱞᱢ? ᱦᱮᱸ, ᱦᱮᱸ᱾ ᱥᱚᱨᱴ ᱯᱷᱤᱞᱢ ᱦᱚᱸ, ᱞᱚᱝ ᱯᱷᱤᱞᱢ ᱦᱚᱸ, ᱵᱟᱱᱟᱨ ᱜᱮ᱾ ᱦᱮᱸ, ᱦᱮᱸ᱾ ᱱᱤᱛ ᱟᱥᱛᱮ ᱟᱥᱛᱮ ᱛᱮ ᱯᱷᱤᱞᱢ ᱨᱮᱱᱟᱜ ᱦᱚᱸ ᱦᱤᱡᱩᱜ ᱠᱟᱱᱟ ᱰᱤᱢᱟᱱᱰ᱾ ᱱᱤᱛ ᱵᱤᱱ ᱢᱮᱱ ᱠᱮᱫᱟ ᱡᱮ ᱦᱚᱸᱜᱼᱚᱭ ᱢᱟᱱᱮ ᱤᱭᱩᱴᱤᱭᱩᱵ ᱥᱟᱶ ᱥᱟᱶᱛᱮ ᱢᱤᱫᱴᱟᱝ ᱡᱚᱵ ᱦᱚᱸᱵᱤᱱ ᱠᱚᱨᱟᱣ ᱫᱟᱵᱤᱱ ᱥᱮ ᱮᱴᱟᱜ ᱠᱟᱹᱢᱤ ᱦᱚᱸᱵᱤᱱ ᱠᱚᱨᱟᱣ ᱮᱫᱟ, ᱮᱱᱠᱷᱟᱱ ᱱᱚᱣᱟ ᱪᱮᱫ ᱞᱮᱠᱟ ᱛᱮᱵᱤᱱ ᱢᱮᱱᱴᱮᱱ ᱮᱫᱟ? ᱱᱚᱣᱟ ᱫᱚ ᱡᱚᱛᱚ ᱠᱷᱚᱱ ᱡᱟᱹᱥᱛᱤ ᱟᱹᱰᱤ ᱢᱟᱨᱟᱝ ᱤᱢᱯᱚᱨᱴᱮᱱᱴ ᱠᱟᱱᱟ ᱴᱟᱭᱤᱢ ᱢᱮᱱᱮᱡᱽᱢᱮᱱᱴ᱾ ᱵᱚᱞᱮ ᱪᱮᱫ ᱤᱧ ᱪᱤᱠᱟᱭᱟ, ᱫᱤᱱ ᱵᱷᱟᱨ ᱨᱮᱭᱟᱜ ᱢᱤᱫᱴᱮᱱ ᱴᱟᱭᱤᱢ ᱥᱤᱰᱤᱭᱩᱞ ᱵᱮᱱᱟᱣ ᱦᱩᱭᱩᱜ ᱠᱟᱱᱟ, ᱵᱚᱞᱮ ᱛᱤᱱ ᱵᱷᱟᱨ ᱪᱮᱫ ᱤᱧ ᱪᱤᱠᱟᱭᱟ, ᱪᱮᱫ ᱵᱟᱹᱧ ᱪᱤᱠᱟᱭᱟ, ᱟᱨ ᱯᱷᱟᱞᱛᱩ ᱨᱮᱭᱟᱜ ᱴᱟᱭᱤᱢ ᱣᱮᱥᱴ ᱵᱟᱝ ᱦᱩᱭᱩᱜᱼᱟ᱾ ᱛᱚ ᱚᱱᱠᱟ ᱠᱟᱛᱮ ᱜᱮ ᱟᱹᱞᱤᱧ ᱞᱤᱧ ᱢᱮᱱᱮᱡᱮᱫ ᱠᱟᱱᱟ, ᱵᱚᱞᱮ ᱡᱚᱵ ᱦᱚᱸᱞᱤᱧ ᱠᱟᱹᱢᱤᱭᱮᱫ ᱠᱟᱱᱟ, ᱥᱟᱶ ᱥᱟᱶᱛᱮ ᱱᱚᱣᱟ ᱤᱭᱩᱴᱤᱭᱩᱵ ᱨᱮᱭᱟᱜ ᱦᱚᱸᱞᱤᱧ ᱠᱟᱹᱢᱤᱭᱮᱫ ᱠᱟᱱᱟ᱾ ᱱᱤᱛ ᱫᱚ ᱚᱠᱟᱨᱮ ᱢᱮᱱᱟᱜ ᱵᱤᱱᱟ? ᱱᱤᱛ ᱡᱟᱦᱟᱸ ᱞᱮᱠᱟ ᱧᱮᱞᱚᱜ ᱠᱟᱱᱟ ᱴᱩᱰᱩ ᱠᱨᱤᱭᱮᱥᱚᱱ ᱨᱮᱱᱟᱜ ᱢᱟᱱᱮ ᱯᱞᱮ ᱵᱚᱴᱚᱱ ᱦᱚᱸ ᱢᱮᱱᱟᱜᱼᱟ, ᱡᱟᱦᱟᱸ ᱫᱚ ᱥᱤᱞᱵᱷᱟᱨ ᱯᱞᱮ ᱵᱚᱴᱚᱱ ᱦᱚᱸ, ᱥᱴᱩᱰᱤᱭᱳ ᱨᱮ᱾ ᱦᱮᱸ, ᱱᱚᱰᱮ ᱱᱚᱜᱼᱚᱭ ᱯᱮ ᱧᱮᱞ ᱫᱟᱲᱮᱭᱟᱜᱼᱟ, ᱱᱚᱰᱮ ᱫᱚ ᱥᱴᱩᱰᱤᱭᱳ, ᱟᱹᱞᱤᱧᱟᱜ ᱦᱳᱢ ᱥᱴᱩᱰᱤᱭᱳ ᱠᱟᱱᱟ, ᱚᱲᱟᱜ ᱨᱮᱜᱮ᱾ ᱮᱱᱠᱷᱟᱱ ᱡᱟᱦᱟᱸ ᱡᱚᱵ ᱵᱤᱱ ᱠᱚᱨᱟᱭᱟ, ᱢᱟᱱᱮ ᱚᱱᱟ ᱫᱚ ᱪᱮᱫ ᱞᱮᱠᱟ, ᱢᱟᱱᱮ ᱚᱯᱷᱞᱟᱭᱤᱱ ᱥᱮ ᱢᱟᱱᱮ ᱚᱸᱰᱮ ᱪᱟᱞᱟᱣ ᱠᱟᱛᱮ ᱜᱮ ᱥᱮ ᱚᱱᱞᱟᱭᱤᱱ? ᱵᱟᱝ, ᱚᱸᱰᱮ ᱪᱟᱞᱟᱣ ᱠᱟᱛᱮ ᱜᱮ, ᱜᱚᱵᱷᱚᱨᱱᱢᱮᱱᱴ ᱡᱚᱵ ᱠᱟᱱᱟ, ᱚᱸᱰᱮ ᱪᱟᱞᱟᱣ ᱠᱟᱛᱮ ᱜᱮ᱾ ᱟᱹᱞᱤᱧ ᱫᱚ ᱴᱤᱪᱤᱝ, ᱯᱨᱚᱰᱟᱠᱥᱚᱱ ᱤᱧᱡᱤᱱᱤᱭᱟᱨ ᱴᱤᱪᱤᱝ ᱡᱚᱵ ᱠᱟᱱ ᱛᱟᱹᱞᱤᱧᱟ, ᱵᱚᱞᱮ ᱰᱤᱯᱞᱳᱢᱟ ᱠᱚᱞᱮᱡᱽ ᱠᱟᱱᱟ, ᱡᱷᱟᱲᱠᱷᱚᱸᱰ ᱜᱚᱵᱷᱚᱨᱱᱢᱮᱱᱴ ᱤᱧᱡᱤᱱᱤᱭᱟᱨ ᱠᱟᱱᱟᱞᱤᱧ ᱟᱹᱞᱤᱧ ᱚᱸᱰᱮ᱾ ᱮᱱᱠᱷᱟᱱ ᱚᱲᱟᱜ ᱨᱮ ᱢᱟᱱᱮ ᱚᱠᱚᱭ ᱚᱠᱚᱭ 5 ᱵᱟᱡᱮ ᱦᱟᱹᱵᱤᱡ ᱰᱤᱭᱩᱴᱤ ᱚᱸᱰᱮ ᱛᱟᱦᱮᱱ ᱛᱟᱹᱞᱤᱧᱟ ᱟᱹᱞᱤᱧᱟᱜ᱾ ᱦᱮᱸ, ᱟᱨ ᱚᱱᱟ ᱛᱟᱭᱚᱢ? ᱚᱲᱟᱜ ᱨᱮᱫᱚ ᱜᱚ ᱵᱟᱵᱟ, ᱦᱮᱸ, ᱜᱚ ᱵᱟᱵᱟ ᱟᱨ ᱚᱲᱟᱜ ᱦᱚᱲ ᱥᱳᱱᱟᱠᱤ ᱦᱮᱢᱵᱨᱚᱢ ᱟᱨ ᱢᱤᱫᱴᱮᱱ ᱠᱟᱹᱴᱤᱡ 1 ᱵᱚᱪᱷᱚᱨ ᱨᱮᱱ ᱵᱟᱹᱵᱩ ᱢᱮᱱᱟᱭᱟ᱾ ᱮᱱᱠᱷᱟᱱ ᱱᱤᱛ ᱡᱟᱦᱟᱸ ᱞᱮᱠᱟ ᱧᱮᱞ ᱜᱟᱱᱚᱜᱼᱟ, 300K plus subscriber ᱵᱤᱱ ᱠᱚᱢᱯᱞᱤᱴ ᱟᱠᱟᱫ ᱠᱚᱣᱟ᱾ ᱮᱱᱠᱷᱟᱱ ᱡᱚᱠᱷᱚᱱ ᱵᱤᱱ ᱠᱚᱢᱯᱞᱤᱴ ᱠᱮᱫ ᱠᱚᱣᱟ, ᱚᱲᱟᱜ ᱦᱚᱲᱟᱜ ᱨᱤᱭᱮᱠᱥᱚᱱ ᱥᱮ ᱜᱟᱛᱮ ᱠᱚᱣᱟᱜ ᱨᱤᱭᱮᱠᱥᱚᱱ ᱪᱮᱫ ᱞᱮᱠᱟ ᱛᱟᱦᱮᱸ ᱠᱟᱱᱟ? ᱞᱟᱦᱟ ᱢᱟ ᱛᱮ ᱯᱟᱹᱦᱤᱞ ᱢᱟᱠᱚ ᱵᱩᱡᱷᱟᱹᱣ ᱢᱮᱱᱮᱫ ᱠᱟᱱ ᱛᱟᱦᱮᱱ ᱪᱮᱫ ᱮ ᱵᱮᱱᱟᱣ ᱵᱟᱲᱟᱭᱮᱫᱟ, ᱤᱭᱩᱴᱤᱭᱩᱵᱽ ᱢᱟ ᱡᱟᱦᱟᱱ ᱵᱟᱠᱚ ᱵᱟᱲᱟᱭ ᱠᱟᱱ ᱛᱟᱦᱮᱱᱟ, ᱢᱮᱱᱠᱷᱟᱱ ᱟᱹᱰᱤ ᱨᱟᱹᱥᱠᱟᱹ ᱜᱮ ᱡᱚᱛᱚ ᱦᱚᱲ ᱠᱚ ᱵᱩᱡᱷᱟᱹᱣ ᱠᱮᱫᱟ, ᱚᱲᱟᱜ ᱨᱮᱱ ᱦᱚᱸ ᱠᱚ ᱢᱮᱱᱫᱟ, ᱦᱮᱸ ᱵᱚᱞᱮ, ᱩᱱᱟᱹᱜ ᱢᱟ ᱵᱟᱠᱚ ᱵᱟᱲᱟᱭᱟ, ᱟᱫᱚ ᱢᱮᱱᱠᱷᱟᱱ ᱞᱤᱧ ᱞᱟᱹᱭ ᱠᱚᱣᱟ, ᱦᱮᱸ ᱵᱚᱞᱮ ᱱᱟᱢᱵᱟᱨ 1 ᱤᱭᱩᱴᱤᱭᱩᱵᱽ ᱪᱮᱱᱮᱞ ᱠᱟᱱᱟ, ᱟᱫᱚ ᱠᱚ ᱢᱮᱱᱫᱟ, ᱚ, ᱛᱚᱵᱮ ᱢᱟ ᱟᱹᱰᱤ ᱨᱟᱹᱥᱠᱟᱹ ᱨᱮᱭᱟᱜ ᱠᱟᱛᱷᱟ, ᱟᱹᱰᱤ ᱵᱷᱟᱹᱜᱤ ᱠᱟᱛᱷᱟ ᱠᱟᱱᱟ᱾ ᱟᱨ ᱞᱮ ᱠᱩᱞᱤ ᱵᱟᱲᱟᱭᱟ ᱚᱲᱟᱜ ᱨᱮᱦᱚᱸ, ᱟᱨ ᱚᱠᱚᱭ ᱠᱚ ᱢᱮᱱᱟᱜ ᱠᱚᱣᱟ? ᱟᱪᱪᱷᱟ, ᱵᱟᱵᱟ ᱫᱚ ᱩᱱᱟᱹᱜ ᱱᱚᱣᱟ ᱨᱮᱭᱟᱜ ᱱᱚᱞᱮᱡᱽ ᱵᱟᱹᱱᱩᱜ ᱛᱟᱭᱟ ᱛᱚ, ᱵᱚᱞᱮ ᱚᱠᱚᱭ ᱠᱚ ᱱᱚᱣᱟ ᱤᱱᱰᱟᱥᱴᱨᱤ ᱨᱮ ᱢᱮᱱᱟᱜ ᱠᱚᱣᱟ᱾ ᱢᱮᱱᱟᱭ, ᱟᱢ 1 ᱱᱟᱢᱵᱟᱨ ᱨᱮ ᱢᱮᱱᱟᱢᱟ, ᱟᱫᱚ ᱟᱨ ᱚᱠᱚᱭ ᱠᱚ ᱢᱮᱱᱟᱜ ᱠᱚᱣᱟ 2-3 ᱱᱟᱢᱵᱟᱨ ᱨᱮ? ᱟᱫᱚ ᱞᱤᱧ ᱞᱟᱹᱭ ᱵᱟᱲᱟ ᱟᱠᱚᱣᱟ, ᱱᱩᱠᱩ ᱱᱩᱠᱩ ᱢᱮᱱᱟᱜ ᱠᱚᱣᱟ᱾ ᱦᱮᱸ, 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 ᱦᱮᱸ᱾ ᱦᱚᱸᱜᱼᱚᱭ ᱡᱟᱦᱟᱸ ᱵᱟᱠᱚ ᱵᱟᱲᱟᱭ ᱛᱟᱦᱮᱸᱫ, ᱛᱚᱠᱷᱚᱱ ᱡᱟᱦᱟᱸ ᱵᱤᱱ ᱠᱚᱨᱟᱣ ᱛᱟᱦᱮᱸᱫ, ᱛᱚᱠᱷᱚᱱ ᱢᱟᱱᱮ ᱡᱟᱦᱟᱸ ᱨᱮ ᱵᱟᱦᱨᱮ ᱨᱮᱵᱤᱱ ᱪᱟᱞᱟᱜ ᱛᱟᱦᱮᱸᱫ, ᱥᱩᱴᱤᱝ ᱛᱟᱦᱮᱸᱫ ᱯᱮ, ᱛᱚᱠᱷᱚᱱ ᱚᱸᱰᱮ ᱦᱚᱲᱟᱜ ᱨᱤᱭᱮᱠᱥᱚᱱ ᱪᱮᱫ ᱞᱮᱠᱟ ᱛᱟᱦᱮᱸ ᱠᱟᱱᱟ? ᱚᱸᱰᱮ ᱫᱚ ᱦᱚᱲ ᱵᱟᱠᱚ ᱵᱩᱡᱮᱫ ᱠᱟᱱ ᱛᱟᱦᱮᱱᱟ, ᱵᱚᱞᱮ ᱚᱠᱚᱭ ᱠᱟᱱᱟ ᱠᱚ ᱥᱮ ᱪᱮᱫ ᱪᱮᱱᱮᱞ ᱠᱷᱚᱡ ᱠᱟᱱᱟ, ᱛᱚ ᱠᱩᱞᱤ ᱵᱟᱲᱟ ᱞᱮᱫ ᱠᱚ ᱪᱮᱫ ᱠᱟᱱᱟ, ᱢᱮᱱᱠᱷᱟᱱ ᱚᱱᱟ ᱡᱚᱠᱷᱮᱡ ᱫᱚ ᱤᱭᱩᱴᱤᱭᱩᱵᱽ ᱦᱚᱸ ᱟᱹᱰᱤ ᱠᱚᱢ ᱠᱨᱤᱭᱮᱴᱟᱨ ᱠᱚ ᱛᱟᱦᱮᱸ ᱠᱟᱱᱟ᱾ ᱛᱚ ᱱᱤᱛᱚᱜ ᱱᱤᱛ ᱜᱟᱱ ᱨᱮᱫᱚ ᱟᱹᱰᱤ ᱰᱷᱮᱨ ᱠᱨᱤᱭᱮᱴᱟᱨ ᱠᱚ ᱦᱮᱡ ᱮᱱᱟ, ᱢᱮᱱᱠᱷᱟᱱ ᱩᱱ ᱨᱮ ᱡᱚᱠᱷᱚᱱ ᱟᱞᱮ ᱞᱮ ᱮᱦᱚᱵ ᱞᱮᱫᱟ, ᱚᱸᱰᱮ ᱫᱚ ᱢᱤᱫ ᱵᱟᱨ ᱜᱮ ᱥᱟᱱᱛᱟᱞᱤ ᱤᱭᱩᱴᱤᱭᱩᱵᱽ ᱠᱨᱤᱭᱮᱴᱟᱨ ᱠᱚ ᱛᱟᱦᱮᱸ ᱠᱟᱱᱟ, ᱟᱹᱰᱤ ᱠᱚᱢ ᱜᱮᱠᱚ ᱛᱟᱦᱮᱸ ᱠᱟᱱᱟ᱾ ᱮᱱᱠᱷᱟᱱ ᱱᱚᱜᱼᱚᱭ ᱡᱮ ᱮᱞᱵᱟᱢ ᱤᱱᱰᱟᱥᱴᱨᱤ ᱵᱤᱱ ᱦᱮᱡ ᱮᱱᱟ, ᱮᱱᱠᱷᱟᱱ ᱯᱩᱭᱞᱩ ᱚᱠᱚᱭ ᱧᱮᱞ ᱛᱮᱵᱤᱱ ᱤᱱᱥᱯᱟᱭᱟᱨ ᱮᱱᱟ? ᱪᱮᱫᱟᱜ ᱥᱮ ᱡᱟᱦᱟᱸᱭ ᱵᱟ ᱡᱟᱦᱟᱸᱭ ᱢᱤᱫ ᱦᱚᱲ ᱠᱚ ᱤᱱᱥᱯᱟᱭᱟᱨᱚᱜ ᱜᱮᱭᱟ ᱡᱟᱦᱟᱸᱭ ᱴᱷᱮᱱ ᱠᱷᱚᱱ, ᱮᱱᱠᱷᱟᱱ ᱟᱹᱵᱤᱱ ᱚᱠᱚᱭ ᱴᱷᱮᱱ ᱠᱷᱚᱱ ᱵᱤᱱ ᱤᱱᱥᱯᱟᱭᱟᱨ ᱮᱱᱟ? ᱟᱹᱞᱤᱧ ᱫᱚ ᱜᱤᱫᱽᱨᱟᱹ ᱠᱷᱚᱱ ᱜᱮ ᱥᱴᱮᱯᱷᱟᱱ ᱴᱩᱰᱩ ᱫᱟᱫᱟᱣᱟᱜ ᱥᱮᱨᱮᱧ ᱞᱤᱧ ᱟᱸᱡᱚᱢ ᱠᱟᱫ ᱛᱟᱦᱮᱱᱟ, ᱟᱹᱰᱤ ᱢᱟᱨᱟᱝ ᱯᱷᱮᱱ ᱠᱟᱱᱟᱞᱤᱧ ᱩᱱᱤ ᱨᱮᱱ᱾ ᱟᱫᱚ ᱩᱱᱤᱭᱟᱜ ᱜᱮ ᱪᱮᱱᱮᱞ ᱞᱤᱧ ᱧᱮᱞ ᱵᱟᱲᱟᱭᱮᱫ ᱠᱟᱱ ᱛᱟᱦᱮᱱᱟ ᱥᱮᱨᱮᱧ, ᱟᱨ ᱚᱱᱟ ᱛᱮᱜᱮ ᱩᱱᱤᱭᱟᱜ ᱥᱟᱯᱳᱨᱴ ᱛᱮᱜᱮ ᱱᱚᱣᱟ ᱦᱚᱸ ᱦᱩᱭ ᱠᱟᱱᱟ᱾ ᱵᱚᱞᱮ ᱯᱟᱹᱦᱤᱞ ᱡᱟᱦᱟᱸ ᱞᱤᱧ ᱥᱮᱨᱮᱧ ᱞᱤᱧ ᱵᱮᱱᱟᱣ ᱞᱮᱫ ᱢᱚᱱᱮ ᱛᱤᱧ ᱨᱮ ᱜᱟᱛᱮ, ᱩᱱᱤᱭᱟᱜ ᱥᱴᱩᱰᱤᱭᱳ ᱨᱮᱜᱮ ᱨᱮᱠᱚᱨᱰᱤᱝ ᱦᱩᱭ ᱞᱮᱱᱟ, ᱟᱨ ᱩᱱᱤᱭᱟᱜ ᱥᱟᱯᱳᱨᱴ ᱛᱮᱜᱮ ᱱᱚᱣᱟ ᱫᱚ ᱮᱦᱚᱵ ᱦᱩᱭ ᱞᱮᱱᱟ᱾ ᱚᱱᱟ ᱥᱟᱶᱛᱮ ᱟᱹᱵᱤᱱᱟᱜ ᱪᱮᱱᱮᱞ ᱨᱮ ᱟᱭᱢᱟ ᱢᱟᱱᱮ ᱮᱠᱴᱟᱨ ᱠᱚ ᱮᱠᱴᱨᱮᱥ ᱠᱚᱵᱤᱱ ᱟᱹᱜᱩ ᱟᱠᱟᱫ ᱠᱚᱣᱟ, ᱮᱱᱠᱷᱟᱱ ᱟᱹᱵᱤᱱᱤᱡ ᱢᱟᱱᱮ ᱯᱷᱮᱵᱟᱨᱮᱴ ᱮᱠᱴᱟᱨ ᱟᱨ ᱮᱠᱴᱨᱮᱥ ᱚᱠᱚᱭ ᱠᱟᱱᱟ ᱠᱤᱱ ᱱᱤᱛ ᱫᱷᱟᱹᱨᱤᱡ ᱛᱮ? ᱯᱷᱮᱵᱟᱨᱮᱴ ᱮᱠᱴᱟᱨ ᱞᱮᱠᱟ ᱛᱮᱫᱚ ᱞᱚᱠᱷᱚᱱ ᱥᱚᱨᱮᱱ᱾ ᱵᱚᱞᱮ ᱟᱹᱰᱤ ᱫᱤᱱ ᱠᱷᱚᱡ ᱞᱤᱧ ᱧᱮᱞ ᱟᱹᱜᱩ ᱟᱠᱟᱫᱮᱭᱟ ᱩᱱᱤ ᱫᱚ, ᱟᱹᱰᱤ ᱢᱟᱨᱮ ᱠᱷᱚᱡ, ᱚᱱᱟᱛᱮ ᱩᱱᱤ ᱨᱮᱱ, ᱟᱹᱞᱤᱧ ᱨᱮᱱ ᱯᱷᱮᱵᱟᱨᱮᱴ ᱠᱟᱱᱟᱭ ᱩᱱᱤ᱾ ᱟᱨ ᱯᱷᱮᱵᱟᱨᱮᱴ ᱮᱠᱴᱨᱮᱥ ᱫᱚ ᱵᱚᱫᱚᱞᱚᱜ ᱛᱮᱜᱮ ᱠᱚ ᱛᱟᱦᱮᱱ ᱠᱟᱱᱟ, ᱵᱚᱞᱮ ᱡᱟᱦᱟᱱ ᱤᱭᱟᱹ, ᱟᱹᱞᱤᱧ ᱦᱚᱸᱞᱤᱧ ᱠᱚᱱᱯᱷᱤᱭᱩᱡᱽ ᱜᱮᱭᱟ ᱚᱠᱚᱭᱴᱟᱜ ᱞᱤᱧ ᱯᱷᱮᱵᱟᱨᱮᱴ ᱠᱚᱣᱟ, ᱡᱚᱛᱚ ᱜᱮᱠᱚ ᱵᱷᱟᱜᱮ ᱜᱮᱭᱟ, ᱚᱱᱟᱛᱮ ᱠᱚᱱᱯᱷᱤᱭᱩᱡᱽ ᱜᱮᱞᱤᱧ ᱛᱟᱦᱮᱱ ᱠᱟᱱᱟ ᱚᱠᱚᱭᱴᱟᱜ ᱞᱤᱧ ᱯᱷᱮᱵᱟᱨᱮᱴ ᱠᱚᱣᱟ᱾ ᱚᱱᱟ ᱥᱟᱶᱛᱮ ᱦᱚᱸᱜᱼᱚᱭ ᱡᱟᱦᱟᱸ ᱟᱹᱵᱤᱱ ᱤᱭᱩᱴᱤᱭᱩᱵᱽ ᱵᱤᱱ ᱢᱮᱱᱮᱡᱽ ᱮᱫᱟ, ᱮᱱᱠᱷᱟᱱ ᱡᱟᱦᱟᱸᱭ ᱡᱩᱫᱤ ᱟᱹᱵᱤᱱ ᱞᱮᱠᱟ ᱧᱮᱞ ᱛᱮᱠᱚ ᱦᱤᱡᱩᱜᱼᱟ, ᱡᱟᱦᱟᱸᱭ ᱟᱹᱵᱤᱱᱟᱜ ᱧᱮᱞ ᱛᱮᱠᱚ ᱤᱱᱥᱯᱟᱭᱟᱨ ᱠᱟᱛᱮ ᱠᱚ ᱦᱤᱡᱩᱜᱼᱟ, ᱤᱭᱩᱴᱤᱭᱩᱵᱽ ᱪᱮᱱᱮᱞ ᱠᱚ ᱪᱟᱹᱞᱩᱭᱟ, ᱮᱱᱠᱷᱟᱱ ᱩᱱᱠᱩ ᱠᱚ ᱪᱮᱫ ᱢᱮᱥᱮᱡᱽ ᱵᱤᱱ ᱮᱢᱟ ᱠᱚᱣᱟ? ᱵᱚᱞᱮ ᱢᱚᱡᱽ ᱜᱮᱭᱟ ᱱᱚᱣᱟ ᱯᱷᱤᱞᱰ ᱦᱚᱸ, ᱠᱟᱹᱢᱤ ᱞᱮᱠᱷᱟᱡ, ᱨᱮᱜᱩᱞᱟᱨ ᱛᱟᱦᱮᱸ ᱞᱮᱱ ᱠᱷᱟᱡ ᱫᱚ, ᱟᱨ ᱤᱭᱟᱹ, ᱛᱷᱚᱲᱟ ᱜᱟᱱ ᱵᱚᱞᱮ ᱚᱰᱤᱭᱮᱱᱥ ᱟᱜ ᱤᱭᱟᱹ ᱵᱩᱡᱷᱟᱹᱣ ᱞᱮᱠ ᱠᱟᱱᱟ, ᱪᱮᱫ ᱞᱮᱠᱟᱱ ᱦᱚᱲ ᱠᱚ ᱡᱟᱹᱨᱩᱲᱚᱜ ᱠᱟᱱᱟ᱾ ᱛᱚ ᱱᱚᱣᱟ ᱨᱮ ᱠᱟᱹᱢᱤ ᱞᱮᱠᱷᱟᱡ ᱦᱚᱸ ᱵᱷᱟᱜᱤ ᱜᱮᱭᱟ, ᱵᱷᱟᱜᱤ ᱯᱷᱤᱭᱩᱪᱟᱨ ᱢᱚᱡᱽ ᱢᱮᱱᱟᱜ ᱜᱮᱭᱟ ᱱᱚᱣᱟ ᱨᱮᱦᱚᱸ᱾ ᱦᱮᱸ᱾ ᱚᱱᱟ ᱥᱟᱶᱛᱮ ᱱᱤᱛ ᱡᱟᱦᱟᱸ ᱟᱹᱵᱤᱱ ᱵᱤᱱ ᱠᱟᱹᱢᱤ ᱠᱟᱱᱟ, ᱢᱟᱱᱮ ᱪᱮᱫᱠᱟ, ᱢᱟᱱᱮ ᱯᱟᱨᱴ ᱴᱟᱭᱤᱢ ᱥᱮ ᱢᱟᱱᱮ ᱯᱩᱨᱟᱹ ᱯᱷᱩᱞ ᱴᱟᱭᱤᱢ? ᱤᱭᱩᱴᱤᱭᱩᱵ ᱫᱚ ᱟᱹᱞᱤᱧ ᱫᱚ ᱯᱟᱨᱴ ᱴᱟᱭᱤᱢ ᱞᱮᱠᱟ ᱜᱮ, ᱡᱟᱦᱟᱸ ᱪᱷᱩᱴᱤ ᱫᱤᱱ ᱛᱟᱦᱮᱱ ᱛᱟᱹᱞᱤᱧᱟ, ᱩᱱ ᱨᱮᱜᱮ ᱞᱤᱧ ᱠᱟᱹᱢᱤᱭᱟ, ᱥᱮ ᱱᱚᱝᱠᱟ ᱟᱹᱭᱩᱵ ᱥᱮᱫ ᱞᱤᱧ ᱛᱟᱦᱮᱱᱟ, ᱯᱷᱨᱤ ᱴᱟᱭᱤᱢ ᱰᱤᱭᱩᱴᱤ ᱠᱷᱚᱱ ᱞᱤᱧ ᱦᱤᱡᱩᱜᱼᱟ, ᱢᱤᱫ ᱜᱷᱟᱹᱲᱤ ᱞᱤᱧ ᱠᱟᱹᱢᱤᱭᱟ᱾ ᱤᱭᱩᱴᱤᱭᱩᱵ ᱫᱚ ᱯᱟᱨᱴ ᱴᱟᱭᱤᱢ ᱞᱮᱠᱟ ᱜᱮᱞᱤᱧ ᱠᱟᱹᱢᱤᱭᱟ᱾ ᱚᱱᱟ ᱥᱟᱶᱛᱮ ᱡᱟᱦᱟᱸ ᱡᱩᱫᱤ ᱥᱩᱴᱤᱝ ᱠᱚ ᱛᱟᱦᱮᱱ ᱛᱟᱵᱤᱱᱟ, ᱡᱟᱦᱟᱸ ᱨᱮᱵᱤᱱ ᱪᱟᱞᱟᱜᱼᱟ, ᱢᱟᱱᱮ ᱛᱚᱠᱷᱚᱱ ᱪᱮᱠᱟ ᱵᱤᱱ ᱢᱮᱱᱮᱡᱟ ᱵᱤᱱ? ᱟᱹᱞᱤᱧ ᱢᱮᱠᱥᱤᱢᱟᱢ ᱥᱩᱴᱤᱝ ᱫᱚ ᱞᱟᱦᱟ ᱠᱷᱚᱡ ᱜᱮ ᱥᱤᱰᱤᱭᱩᱞ ᱛᱟᱦᱮᱱ ᱛᱟᱹᱞᱤᱧᱟ᱾ ᱟᱹᱞᱤᱧ ᱫᱚ ᱢᱮᱠᱥᱤᱢᱟᱢ ᱞᱤᱧ ᱠᱳᱥᱤᱥᱟ ᱵᱚᱞᱮ ᱪᱷᱩᱴᱤ ᱫᱤᱱ ᱨᱮᱜᱮ, ᱡᱟᱦᱟᱱ ᱥᱟᱱᱰᱮ ᱦᱤᱞᱳᱜ ᱜᱮ ᱥᱮ ᱡᱟᱦᱟᱱ ᱯᱟᱵᱽᱞᱤᱠ ᱦᱚᱞᱤᱰᱮ ᱛᱟᱦᱮᱱᱟ, ᱩᱱ ᱦᱤᱞᱳᱜ ᱞᱤᱧ ᱯᱞᱟᱱᱟ᱾ ᱵᱚᱞᱮ ᱟᱪᱟᱱᱚᱠ ᱫᱚ ᱵᱟᱹᱞᱤᱧ ᱥᱩᱴᱤᱝᱟ, ᱡᱟᱦᱟᱱᱟᱜ ᱯᱟᱦᱞᱮ ᱠᱷᱚᱡ ᱜᱮ ᱯᱞᱟᱱ ᱛᱟᱦᱮᱱ ᱛᱟᱹᱞᱤᱧᱟ, ᱩᱱ ᱨᱮᱜᱮᱞᱤᱧ ᱥᱩᱴᱤᱝ ᱮᱫ ᱠᱟᱱᱟ᱾ ᱦᱮᱸ, ᱦᱮᱸ, ᱦᱮᱸ᱾ ᱟᱨ ᱚᱱᱟ ᱫᱟᱨᱟᱭ ᱛᱮ ᱟᱹᱰᱤ ᱠᱚᱢ ᱜᱮ ᱮᱞᱵᱟᱢ ᱦᱚᱸ ᱧᱮᱞᱚᱜ ᱛᱟᱵᱤᱱᱟ, ᱟᱹᱰᱤ ᱞᱮᱴ ᱛᱮ ᱦᱤᱡᱩᱜᱼᱟ, ᱠᱤᱱᱛᱩ ᱡᱟᱦᱟᱸ ᱮᱞᱵᱟᱢ ᱠᱚ ᱦᱤᱡᱩᱜᱼᱟ, ᱟᱹᱰᱤ ᱱᱟᱯᱟᱭ ᱱᱟᱯᱟᱭ ᱮᱞᱵᱟᱢ ᱠᱚᱜᱮ ᱦᱤᱡᱩᱜ᱾ ᱡᱚᱛᱚ ᱦᱚᱲ ᱫᱚ ᱨᱤᱭᱮᱞᱤᱴᱤ ᱵᱟᱠᱚ ᱵᱟᱲᱟᱭᱟ ᱛᱚ, ᱟᱹᱞᱤᱧᱟᱜ ᱫᱚ ᱱᱚᱣᱟ ᱯᱷᱩᱞ ᱴᱟᱭᱤᱢ ᱠᱟᱹᱢᱤ ᱵᱟᱝ ᱠᱟᱱ ᱛᱟᱹᱞᱤᱧ ᱛᱚ, ᱴᱟᱭᱤᱢ ᱵᱟᱹᱞᱤᱧ ᱧᱟᱢ ᱫᱟᱲᱮᱭᱟᱜᱼᱟ, ᱰᱤᱭᱩᱴᱤ ᱛᱟᱦᱮᱱ ᱛᱟᱹᱞᱤᱧᱟ᱾ ᱟᱫᱚ ᱚᱱᱮ ᱚᱱᱠᱟ ᱪᱷᱩᱴᱤ ᱫᱤᱱ ᱠᱚᱨᱮ ᱜᱮᱞᱤᱧ ᱴᱟᱭᱤᱢ ᱞᱤᱧ ᱧᱟᱢᱟ, ᱚᱱᱟ ᱛᱮᱜᱮ ᱰᱷᱮᱨ ᱵᱟᱹᱞᱤᱧ ᱥᱩᱴᱤᱝ ᱫᱟᱲᱮᱭᱟᱜᱼᱟ᱾ ᱛᱚᱵᱩ ᱨᱮᱦᱚᱸ ᱟᱵᱤᱱ ᱱᱚᱢᱵᱚᱨ 1 ᱨᱮ ᱢᱮᱱᱟᱜ ᱵᱤᱱᱟ, ᱮᱱᱠᱷᱟᱱ ᱫᱚ ᱪᱤᱠᱟᱹ ᱞᱮᱠᱟᱛᱮ? ᱵᱚᱞᱮ ᱟᱹᱞᱤᱧ ᱫᱚ ᱠᱚᱢ ᱜᱮᱞᱤᱧ ᱠᱟᱹᱢᱤᱭᱟ, ᱢᱮᱱᱠᱷᱟᱱ ᱞᱤᱧ ᱢᱮᱱᱟ ᱯᱟᱵᱽᱞᱤᱠ ᱪᱮᱫ ᱞᱮᱠᱟ ᱠᱚ ᱠᱩᱥᱤᱭᱟᱜᱼᱟ, ᱚᱱᱠᱟ ᱞᱤᱧ ᱠᱟᱹᱢᱤᱭᱟ᱾ ᱚᱱᱟᱞᱤᱧ ᱠᱳᱥᱤᱥ ᱫᱟ, ᱵᱚᱞᱮ ᱪᱮᱫ ᱞᱮᱠᱟ ᱩᱱᱠᱩ ᱠᱚ ᱠᱩᱥᱤᱭᱟᱜᱼᱟ᱾ ᱦᱮᱸ, ᱦᱮᱸ, ᱦᱮᱸ᱾ ᱮᱱᱠᱷᱟᱱ ᱯᱟᱵᱽᱞᱤᱠ ᱢᱟᱱᱮ ᱡᱟᱦᱟᱸ ᱠᱚ ᱠᱩᱥᱤᱭᱟᱜᱼᱟ, ᱢᱟᱱᱮ ᱯᱟᱵᱽᱞᱤᱠᱟᱜ ᱥᱚᱵ ᱥᱚᱢᱚᱭ ᱰᱤᱢᱟᱱᱰ ᱵᱤᱱ ᱧᱮᱞᱟ ᱚᱠᱟᱴᱟᱜ ᱦᱤᱡᱩᱜ ᱜᱮᱭᱟ᱾ ᱦᱮᱸ, ᱦᱮᱸ, ᱵᱚᱞᱮ ᱟᱹᱞᱤᱧ ᱱᱚᱣᱟ ᱞᱤᱧ ᱢᱮᱱᱟ, ᱵᱚᱞᱮ ᱯᱟᱵᱽᱞᱤᱠᱟᱜ ᱚᱠᱟ ᱤᱱᱴᱟᱨᱮᱥᱴ ᱠᱟᱱᱟ, ᱚᱱᱟ ᱦᱤᱥᱟᱹᱵ ᱛᱮᱞᱤᱧ ᱠᱟᱹᱢᱤᱭᱟ᱾ ᱚᱱᱟᱜᱮ ᱢᱮᱱ ᱯᱚᱭᱮᱱᱴ ᱠᱟᱱᱟ᱾ ᱦᱮᱸ, ᱦᱮᱸ, ᱦᱮᱸ᱾ ᱚᱱᱟ ᱥᱟᱶᱛᱮ ᱱᱤᱛ ᱡᱟᱦᱟᱸ ᱞᱮᱠᱟ ᱡᱩᱫᱤ ᱡᱟᱦᱟᱸᱭ ᱠᱚ ᱢᱚᱱᱮᱭᱟ ᱠᱚ ᱡᱮ ᱤᱭᱩᱴᱤᱭᱩᱵ ᱨᱮ ᱯᱷᱩᱞ ᱴᱟᱭᱤᱢ ᱠᱚ ᱮᱢᱟ, ᱢᱟᱱᱮ ᱢᱤᱫᱴᱮᱱ ᱡᱚᱵ ᱞᱮᱠᱟ ᱠᱚ ᱦᱟᱛᱟᱣᱟ, ᱮᱱᱠᱷᱟᱱ ᱩᱱᱠᱩ ᱠᱷᱟᱹᱛᱤᱨ ᱛᱮ ᱪᱮᱫ ᱢᱮᱥᱮᱡᱽ ᱵᱤᱱ ᱮᱢᱟ? ᱟᱵᱚ ᱥᱟᱱᱛᱷᱟᱞᱤ ᱤᱱᱰᱟᱥᱴᱨᱤ ᱨᱮᱫᱚ ᱡᱚᱵ ᱞᱮᱠᱟ ᱛᱮᱫᱚ ᱩᱱᱟᱹᱜ ᱫᱚ ᱵᱟᱹᱞᱤᱧ ᱥᱟᱡᱮᱥᱚᱱᱟ, ᱪᱮᱫᱟᱜ ᱡᱮ ᱩᱱᱟᱹᱜ ᱟᱵᱚ ᱯᱷᱟᱭᱱᱮᱱᱥᱤᱭᱟᱞᱤ ᱵᱟᱵᱚ ᱠᱮᱴᱮᱡ ᱢᱮᱱᱟᱜ ᱵᱚᱱᱟ᱾ ᱢᱮᱱᱠᱷᱟᱱ ᱵᱚᱞᱮ ᱟᱵᱚᱣᱟᱜ ᱚᱱᱟ ᱚᱞᱚᱜ ᱯᱟᱲᱦᱟᱜ ᱦᱚᱸ ᱟᱞᱚᱵᱚᱱ ᱦᱤᱲᱤᱧ ᱢᱟ᱾ ᱯᱟᱨᱴ ᱴᱟᱭᱤᱢ ᱞᱮᱠᱟᱛᱮ ᱮᱦᱚᱵ ᱞᱮᱠᱷᱟᱡ ᱡᱩᱫᱤ ᱚᱱᱠᱟ ᱞᱟᱹᱴᱩ ᱤᱭᱟᱹ ᱨᱮ ᱵᱚᱱ ᱥᱴᱮᱵᱚᱞ ᱮᱱᱟ, ᱤᱥᱠᱮ ᱵᱟᱫ ᱫᱚ ᱴᱷᱤᱠ ᱜᱮᱭᱟ, ᱢᱮᱱᱠᱷᱟᱱ ᱮᱛᱚᱦᱚᱵ ᱨᱮᱫᱚ ᱵᱚᱞᱮ ᱚᱞᱚᱜ ᱯᱟᱲᱦᱟᱜ ᱠᱚ ᱵᱟᱹᱜᱤ ᱠᱟᱛᱮ ᱱᱚᱣᱟ ᱜᱮᱵᱚᱱ ᱪᱤᱠᱟᱭ, ᱱᱚᱣᱟ ᱫᱚ ᱟᱹᱞᱤᱧ ᱥᱮᱫ ᱫᱚ ᱵᱟᱹᱞᱤᱧ ᱨᱮᱠᱚᱢᱮᱱᱰ ᱮᱫᱟ ᱵᱚᱞᱮ ᱱᱚᱣᱟ ᱵᱚᱱ ᱪᱤᱠᱟᱭ ᱢᱟ᱾ ᱦᱮᱸ, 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 ᱦᱮᱸ᱾ ᱡᱩᱫᱤ ᱦᱚᱭᱛᱳ ᱡᱟᱦᱟᱸᱭ ᱟᱥᱛᱮ ᱟᱥᱛᱮ ᱛᱮ ᱠᱮᱨᱤᱭᱟᱨ ᱯᱩᱨᱟᱹ ᱱᱚᱣᱟ ᱨᱮᱜᱮ ᱵᱤᱞᱰ ᱠᱮᱫ ᱛᱟᱭᱟ, ᱚᱱᱟ ᱥᱟᱶᱛᱮ ᱯᱩᱨᱟᱹ ᱢᱤᱫᱴᱟᱝ ᱥᱟᱠᱥᱮᱥᱯᱷᱩᱞ ᱮ ᱛᱮᱭᱟᱨ ᱮᱱᱟᱭ, ᱦᱚᱭᱛᱳ ᱚᱞᱚᱜ ᱯᱟᱲᱦᱟᱜ ᱨᱮ ᱢᱚᱱ ᱠᱚ ᱵᱟᱝ ᱞᱟᱜᱟᱜ ᱠᱟᱱ ᱛᱟᱭᱟ, ᱚᱱᱟ ᱛᱟᱭᱚᱢ? ᱦᱮᱸ, ᱤᱱᱟᱹ ᱛᱟᱭᱚᱢ ᱫᱚᱭ ᱠᱟᱹᱢᱤ ᱫᱟᱲᱮᱭᱟᱜᱼᱟ᱾ ᱵᱚᱞᱮ ᱞᱤᱧ ᱢᱮᱱᱫᱟ ᱵᱚᱞᱮ ᱟᱜᱟᱨ ᱥᱴᱮᱵᱚᱞ ᱦᱩᱭ ᱴᱷᱤᱠ ᱮᱱ ᱠᱷᱟᱱ ᱫᱚ ᱴᱷᱤᱠ ᱜᱮᱭᱟ, ᱢᱮᱱᱠᱷᱟᱱ ᱚᱱᱟ ᱨᱮᱦᱚᱸ ᱠᱚᱱᱴᱤᱱᱤᱭᱩ ᱛᱟᱦᱮᱱ ᱡᱟᱹᱨᱩᱲ ᱠᱟᱱᱟ᱾ ᱵᱚᱞᱮ ᱱᱤᱛ ᱛᱷᱚᱲᱟ ᱜᱟᱱ ᱥᱴᱮᱵᱚᱞ ᱧᱚᱜ ᱮᱱᱟ, ᱟᱨᱦᱚᱸ ᱛᱟᱭᱚᱢ ᱛᱮᱫᱚ ᱵᱚᱱ ᱢᱮᱱᱟ, "ᱵᱟᱝ, ᱵᱟᱝ, ᱢᱚᱡᱽ ᱛᱮ ᱵᱟᱝ ᱠᱟᱹᱢᱤᱭᱟ", ᱛᱚ ᱚᱱᱠᱟ ᱫᱚ ᱵᱟᱝ᱾ ᱟᱨ ᱚᱱᱟ ᱥᱟᱶᱛᱮ ᱱᱤᱛ ᱧᱮᱞᱚᱜ ᱠᱟᱱᱟ, ᱤᱭᱩᱴᱤᱭᱩᱵᱽ ᱠᱷᱚᱱᱟᱜ ᱢᱟᱱᱮ ᱟᱪᱪᱷᱟ ᱠᱷᱟᱥᱟ ᱯᱩᱭᱥᱟᱹ ᱦᱚᱸᱠᱚ ᱤᱱᱠᱟᱢ ᱮᱫᱟ᱾ ᱟᱨ ᱚᱱᱟ ᱥᱟᱶᱛᱮ ᱤᱧ ᱡᱟᱦᱟᱸ ᱛᱤᱱᱟᱹᱜ ᱜᱮ ᱢᱟᱱᱮ ᱤᱱᱴᱟᱨᱵᱷᱤᱭᱩᱧ ᱦᱟᱛᱟᱣ ᱟᱠᱟᱫ ᱛᱟᱠᱚᱣᱟ, ᱮᱠᱴᱚᱨ ᱮᱠᱴᱨᱮᱥ ᱠᱚᱣᱟᱜ ᱥᱮ ᱤᱭᱩᱴᱤᱭᱩᱵᱟᱨ ᱠᱚ, ᱤᱭᱩᱴᱤᱭᱩᱵᱽ ᱠᱷᱚᱱᱟᱜ ᱟᱨᱱᱤᱝ ᱪᱮᱠᱟ ᱦᱤᱡᱩᱜ ᱜᱮ ᱛᱟᱵᱤᱱᱟ? ᱚ, ᱟᱹᱞᱤᱧᱟᱜ ᱢᱟ ᱱᱤᱛᱚᱜ ᱯᱷᱤᱞᱦᱟᱞ ᱵᱟᱨᱭᱟ ᱪᱮᱱᱮᱞ ᱢᱮᱱᱟᱜ ᱛᱟᱹᱞᱤᱧᱟ᱾ ᱢᱤᱫᱴᱮᱱ ᱴᱩᱰᱩᱥ ᱠᱨᱤᱭᱮᱥᱚᱱ, ᱡᱟᱦᱟᱸ ᱨᱮ ᱞᱟᱜᱽ ᱵᱷᱟᱜᱽ 4.5 ᱞᱟᱠᱷ ᱞᱮᱠᱟ ᱥᱟᱵᱥᱠᱨᱟᱭᱵᱟᱨ ᱢᱮᱱᱟᱜ ᱠᱚᱣᱟ, ᱟᱨ ᱫᱚᱥᱟᱨ ᱟᱹᱞᱤᱧᱟᱜ ᱪᱮᱱᱮᱞ ᱥᱳᱱᱟ ᱢᱤᱨᱩ ᱯᱨᱚᱰᱟᱠᱥᱚᱱ ᱵᱞᱚᱜ ᱪᱮᱱᱮᱞ ᱠᱟᱱᱟ, ᱚᱱᱟ ᱨᱮᱦᱚᱸ ᱞᱟᱜᱽ ᱵᱷᱟᱜᱽ 1 ᱞᱟᱠᱷ ᱥᱟᱵᱥᱠᱨᱟᱭᱵᱟᱨ ᱢᱮᱱᱟᱜ ᱠᱚᱣᱟ᱾ ᱟᱫᱚ ᱟᱨᱱᱤᱝ ᱫᱚ ᱵᱷᱟᱜᱤ ᱠᱤᱪᱷᱩ ᱜᱮ ᱦᱤᱡᱩᱜᱼᱟ, ᱵᱚᱞᱮ ᱮᱱᱦᱚᱸ ᱟᱹᱞᱤᱧ ᱢᱟ ᱨᱮᱜᱩᱞᱟᱨ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜᱼᱟ ᱛᱚ, ᱟᱫᱚ ᱚᱱᱠᱟ ᱵᱷᱟᱜᱤ ᱟᱨᱱᱤᱝ ᱫᱚ ᱵᱟᱝ, ᱢᱮᱱᱠᱷᱟᱱ ᱮᱱᱦᱚᱸ ᱴᱷᱤᱠ ᱴᱷᱟᱠ ᱜᱮ ᱦᱤᱡᱩᱜᱼᱟ᱾ ᱛᱚᱵᱩ ᱨᱮᱦᱚᱸ ᱡᱩᱫᱤ ᱢᱮᱱ ᱠᱮᱭᱟ, ᱢᱟᱱᱮ ᱚᱰᱤᱭᱮᱱᱥ ᱠᱚ ᱛᱚ ᱢᱟᱱᱛᱷᱞᱤ ᱪᱮᱫ ᱞᱮᱠᱟ ᱦᱤᱡᱩᱜ ᱜᱮᱭᱟ? ᱚᱱᱟ ᱫᱚ ᱦᱟᱨ ᱮᱠ ᱢᱟᱱᱛᱷ ᱵᱚᱞᱮ ᱟᱞᱟᱜᱽ ᱟᱞᱟᱜᱽ ᱜᱮ, ᱵᱚᱞᱮ ᱡᱟᱦᱟᱱ ᱯᱷᱤᱠᱥ ᱫᱚ ᱵᱟᱹᱱᱩᱜᱼᱟ᱾ ᱡᱟᱦᱟᱸ ᱫᱚ 300, 400 ᱰᱚᱞᱟᱨ ᱦᱚᱸ ᱦᱩᱭ ᱫᱟᱲᱮᱭᱟᱜᱼᱟ, ᱜᱷᱟᱱᱮ ᱫᱚ 800, 900, 1000 ᱰᱚᱞᱟᱨ ᱦᱚᱸ ᱦᱩᱭ ᱫᱟᱲᱮᱭᱟᱜᱼᱟ᱾ ᱡᱚᱠᱷᱚᱱ ᱵᱷᱤᱰᱤᱭᱳ, ᱢᱟᱱᱮ ᱦᱟᱭᱮᱥᱴ ᱛᱤᱱᱟᱹᱜ ᱦᱮᱡ ᱟᱠᱟᱱ ᱛᱟᱵᱤᱱᱟ? ᱦᱟᱭᱮᱥᱴ ᱢᱟᱱᱛᱷᱞᱤ ᱨᱮ ᱟᱹᱞᱤᱧᱟᱜ ᱦᱮᱡ ᱟᱠᱟᱱᱟ 1100 ᱰᱚᱞᱟᱨ ᱦᱟᱹᱵᱤᱡ ᱛᱮ᱾ 1100 ᱰᱚᱞᱟᱨ᱾ ᱦᱮᱸ᱾ ᱟᱨ ᱪᱮᱫ ᱠᱚᱵᱤᱱ ᱠᱩᱥᱤᱭᱟᱜ ᱜᱮᱭᱟ, ᱚᱱᱠᱟ ᱯᱷᱮᱵᱟᱨᱮᱴ ᱪᱮᱫ ᱠᱚ? ᱡᱚᱢ ᱧᱩ ᱫᱚ ᱟᱹᱞᱤᱧ ᱫᱚ ᱡᱚᱛᱚ ᱜᱮᱞᱤᱧ ᱠᱩᱥᱤᱭᱟᱜᱼᱟ, ᱦᱚᱲ ᱦᱚᱯᱚᱱᱟᱜ ᱚᱠᱟ ᱡᱚᱢ ᱧᱩ ᱠᱟᱱᱟ ᱡᱚᱛᱚ ᱜᱮ᱾ ᱡᱟᱦᱟᱱᱟᱜ ᱚᱱᱠᱟ ᱵᱟᱪᱷᱟᱣ ᱫᱚ ᱵᱟᱝ ᱠᱟᱱᱟ, ᱵᱚᱞᱮ ᱱᱚᱣᱟ ᱵᱟᱝ, ᱱᱚᱣᱟ ᱵᱟᱝ, ᱡᱚᱛᱚ ᱜᱮ᱾ ᱟᱨ ᱥᱯᱳᱨᱴᱥ ᱠᱚᱨᱮ ᱦᱚᱸ ᱤᱱᱴᱟᱨᱮᱥᱴ ᱢᱮᱱᱟᱜ ᱛᱟᱹᱞᱤᱧ ᱜᱮᱭᱟ, ᱵᱟᱱᱟᱨ ᱜᱮ, ᱯᱷᱩᱴᱵᱚᱞ ᱨᱮᱦᱚᱸ ᱟᱨ ᱠᱨᱤᱠᱮᱴ ᱨᱮᱦᱚᱸ᱾ ᱟᱫᱚ ᱟᱛᱳ ᱠᱚᱥᱮᱫ ᱫᱚ ᱰᱷᱮᱨ ᱫᱚ ᱯᱷᱩᱴᱵᱚᱞ ᱜᱮᱠᱚ ᱠᱷᱮᱞᱳᱰ ᱛᱮ ᱟᱹᱞᱤᱧ ᱯᱷᱩᱴᱵᱚᱞ ᱨᱮᱦᱚᱸ ᱤᱱᱴᱟᱨᱮᱥᱴ ᱰᱷᱮᱨ ᱢᱮᱱᱟᱜ ᱛᱟᱹᱞᱤᱧᱟ᱾ ᱮᱱᱠᱷᱟᱱ ᱱᱤᱛ ᱢᱟ ᱚᱱᱮ ᱚᱠᱛᱚ ᱠᱚ ᱵᱟᱝ ᱵᱤᱱ ᱧᱟᱢ ᱮᱫᱟ᱾ ᱦᱮᱸ, ᱱᱤᱛᱚᱜ ᱫᱚ ᱩᱱᱟᱹᱜ ᱵᱟᱹᱞᱤᱧ ᱧᱟᱢᱮᱫ ᱠᱟᱱᱛᱮ, ᱟᱫᱚ ᱱᱤᱭᱟᱹ ᱞᱳᱠᱟᱞ ᱨᱮ ᱡᱟᱦᱟᱸ ᱴᱩᱨᱱᱟᱢᱮᱱᱴ ᱦᱩᱭᱩᱜ ᱠᱷᱟᱡ ᱫᱚ ᱢᱤᱫ ᱜᱷᱟᱹᱲᱤᱡ ᱞᱤᱧ ᱪᱟᱞᱟᱣ ᱮᱱ ᱜᱮ᱾ ᱛᱚ ᱟᱭᱢᱟ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱩᱱᱟᱹᱜ ᱠᱤᱪᱷᱩ ᱵᱟᱲᱟᱭ ᱞᱟᱹᱜᱤᱫ ᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾